ᱱᱚᱣᱟ ᱫᱚ ᱴᱟᱝᱜᱽᱨᱤᱭᱟᱯᱟᱲ ᱟᱹᱛᱩ ᱨᱮᱱᱟᱝ ᱟᱠᱷᱲᱟ ᱠᱟᱱᱟ ᱟᱨ ᱱᱚᱣᱟ ᱟᱠᱷᱲᱟ ᱨᱮᱫᱚ ᱛᱮᱦᱮᱧ ᱨᱚᱴᱮ ᱵᱟᱯᱞᱟ ᱨᱮᱱᱟᱝ ᱫᱚᱝ ᱠᱚ ᱮᱱᱮᱡ ᱠᱟᱱᱟ᱾ ᱡᱚᱛᱚ ᱪᱟᱹᱥᱤ ᱦᱚᱯᱚᱱ ᱠᱚᱲᱟ ᱠᱩᱲᱤ ᱟᱹᱰᱤ ᱰᱤᱜᱽᱞᱟᱹ ᱰᱤᱜᱽᱞᱤ ᱜᱩᱰ ᱜᱩᱰ ᱠᱚ ᱮᱱᱮᱡ ᱥᱮᱨᱮᱧᱮᱜᱼᱟ᱾ ᱨᱚᱴᱮ ᱵᱟᱯᱞᱟ ᱢᱮᱱ ᱞᱮᱠᱷᱟᱱ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱛᱚ ᱨᱚᱴᱮ ᱫᱚ ᱪᱮᱫ ᱞᱮᱠᱟ ᱠᱚ ᱵᱟᱯᱞᱟ ᱠᱚᱣᱟ? ᱟᱯᱮ ᱨᱚᱴᱮ ᱵᱟᱯᱞᱟ ᱡᱩᱫᱤ ᱵᱟᱝ ᱯᱮ ᱧᱮᱞ ᱟᱠᱟᱫ, ᱮᱱᱠᱷᱟᱱ ᱤᱧᱟᱹᱜ ᱢᱟᱲᱟᱝ ᱵᱷᱤᱰᱤᱭᱳ ᱨᱮ ᱥᱮᱱᱚᱜ ᱯᱮ ᱛᱟᱵᱚᱱ, ᱚᱸᱰᱮ ᱥᱤᱫᱷᱟ ᱥᱚᱲᱚᱠ ᱟᱯᱮ ᱨᱚᱴᱮ ᱵᱟᱯᱞᱟ ᱚᱠᱟ ᱞᱮᱠᱟ ᱦᱩᱭᱩᱜ ᱠᱟᱱᱟ, ᱚᱱᱟ ᱯᱮ ᱧᱮᱞ ᱫᱟᱲᱮᱭᱟᱜᱼᱟ᱾ ᱟᱨ ᱱᱤᱛᱚᱜ ᱫᱚ ᱤᱧ ᱥᱤᱫᱷᱟ ᱥᱚᱲᱚᱠ ᱢᱤᱱᱟᱹᱧᱟ ᱮᱱᱮᱡ ᱟᱠᱷᱲᱟ ᱛᱟᱞᱟᱨᱮ, ᱟᱨ ᱟᱯᱮ ᱠᱚᱧ ᱧᱮᱞ ᱦᱚᱪᱚᱭᱮᱫ ᱯᱮᱭᱟ ᱱᱚᱣᱟ ᱨᱚᱴᱮ ᱵᱟᱯᱞᱟ ᱨᱮᱱᱟᱜ ᱫᱚᱝ ᱮᱱᱮᱡ᱾ ᱛᱚ ᱟᱹᱰᱤ ᱨᱟᱹᱥᱠᱟᱹ, ᱟᱹᱰᱤ ᱢᱚᱡᱽ ᱵᱩᱡᱷᱟᱹᱜ ᱠᱟᱱᱟ᱾ ᱟᱨ ᱫᱮᱞᱟ ᱵᱚᱱ ᱛᱚᱵᱮ ᱱᱚᱣᱟ ᱮᱱᱮᱡ ᱟᱠᱷᱲᱟ ᱨᱮ ᱟᱨᱦᱚᱸ ᱠᱤᱪᱷᱤ ᱵᱚᱱ ᱧᱮᱞᱟ ᱮᱱᱮᱡ ᱠᱚ ᱪᱮᱫ ᱞᱮᱠᱟ, ᱛᱤᱱᱟᱹᱜ ᱨᱟᱹᱥᱠᱟᱹ, ᱛᱤᱱᱟᱹᱜ ᱢᱚᱡᱟ ᱵᱩᱡᱷᱟᱹᱜ ᱠᱟᱱᱟ, ᱚᱱᱟ ᱜᱮ ᱠᱟᱹᱴᱤᱡ ᱵᱚᱱ ᱧᱮᱞ ᱧᱚᱜᱟ᱾ ᱮᱱᱮᱡ ᱥᱮᱨᱮᱧ ᱠᱚᱢᱟ ᱱᱚᱜᱼᱚᱭ ᱵᱚᱱ ᱧᱮᱞ ᱠᱮᱜᱼᱟ, ᱟᱹᱰᱤ ᱵᱷᱟᱹᱜᱤ ᱜᱮ ᱵᱩᱡᱷᱟᱹᱜ ᱠᱟᱱᱟ᱾ ᱛᱚ ᱫᱮᱞᱟ ᱵᱚᱱ ᱛᱚᱵᱮ ᱱᱚᱣᱟ ᱴᱟᱝᱜᱽᱨᱤᱭᱟᱯᱟᱲ ᱨᱮᱱ ᱦᱟᱲᱟᱢ ᱦᱚᱲ ᱦᱚᱸ ᱠᱤᱪᱷᱤ ᱵᱚᱱ ᱠᱩᱞᱤ ᱠᱚᱣᱟ, ᱨᱚᱴᱮ ᱫᱚ ᱪᱮᱫ ᱠᱷᱟᱹᱛᱤᱨ ᱠᱚ ᱵᱟᱯᱞᱟᱭᱮᱫ ᱠᱚᱣᱟ, ᱱᱤᱭᱟᱹ ᱜᱮᱵᱚᱱ ᱟᱸᱡᱚᱢ ᱧᱚᱜᱟ᱾ ᱟᱪᱪᱷᱟ ᱵᱟᱵᱟ ᱦᱚᱲ, ᱟᱹᱞᱤᱧ ᱱᱚᱜᱼᱚᱭ ᱦᱮᱡ ᱠᱟᱛᱮ ᱞᱤᱧ ᱧᱮᱞ ᱠᱮᱜᱼᱟ ᱱᱚᱣᱟ ᱨᱚᱴᱮ ᱵᱟᱯᱞᱟ᱾ ᱛᱚ ᱱᱚᱣᱟ ᱨᱚᱴᱮ ᱵᱟᱯᱞᱟ ᱫᱚ ᱪᱮᱫ ᱠᱟᱨᱚᱱ ᱛᱮ ᱱᱚᱣᱟ ᱵᱟᱯᱞᱟᱭᱮᱫ ᱠᱚᱣᱟ ᱵᱚᱱ? ᱛᱚ ᱱᱚᱣᱟ ᱜᱮ ᱠᱤᱪᱷᱤ ᱵᱤᱱ ᱟᱸᱡᱚᱢ ᱟᱵᱚᱱᱟ ᱠᱟᱹᱴᱤᱡ᱾ ᱦᱳᱭ, ᱱᱚᱣᱟ ᱨᱚᱴᱮ ᱵᱟᱯᱞᱟ, ᱱᱚᱣᱟ ᱟᱵᱚ ᱴᱟᱝᱜᱽᱨᱤᱭᱟᱯᱟᱲ ᱨᱮ ᱢᱤᱫᱴᱟᱝ ᱚᱱᱠᱟ ᱢᱩᱨᱩᱰᱤ ᱦᱩᱭᱮᱱᱟ᱾ ᱥᱮᱫᱟᱭ ᱦᱟᱯᱲᱟᱢ ᱠᱚᱫᱚ ᱠᱷᱟᱹᱞᱤ ᱠᱚ ᱮᱨᱮᱫ ᱛᱟᱦᱮᱸᱫ, ᱮᱨᱮᱫ ᱛᱟᱦᱮᱸᱫ ᱠᱚ, ᱵᱟᱹᱫᱽ ᱨᱮ ᱫᱟᱜ ᱜᱮ ᱵᱟᱹᱱᱩᱜ ᱟᱱᱟ, ᱰᱟᱹᱝᱨᱤ ᱠᱟᱰᱟ ᱠᱚ ᱟᱹᱛᱤᱧ ᱠᱮᱫ ᱠᱚᱣᱟ ᱠᱚ᱾ ᱚᱱᱟ ᱯᱚᱨᱮ ᱪᱮᱫ ᱵᱚᱱ ᱪᱮᱠᱟᱭᱟᱵᱚᱱ? ᱮᱱᱠᱷᱟᱱ ᱫᱚᱠᱚ ᱢᱮᱱ ᱠᱮᱜᱼᱟ, "ᱫᱮᱞᱟ ᱵᱚᱱ ᱪᱟᱞᱟᱜ ᱟᱵᱚᱱ, ᱵᱩᱨᱩ ᱛᱮᱵᱚᱱ ᱪᱟᱞᱟᱜᱼᱟ, ᱵᱩᱨᱩ ᱛᱮᱵᱚᱱ ᱪᱟᱞᱟᱜᱼᱟ, ᱫᱷᱚᱸᱜᱮᱲᱟᱵᱚᱱ, ᱫᱷᱚᱸᱜᱮᱲᱟᱵᱚᱱ᱾" ᱫᱷᱚᱸᱜᱮᱲ ᱯᱚᱨᱮ ᱮᱱᱦᱚᱸ ᱵᱟᱭ ᱫᱟᱜ ᱞᱮᱜᱼᱟ᱾ ᱩᱢᱟᱠᱟᱱᱛᱚ ᱢᱩᱨᱢᱩ ᱪᱮᱫ ᱮ ᱪᱮᱠᱟ ᱠᱮᱜᱼᱟ? ᱵᱟᱝ ᱜᱮ, ᱛᱮᱦᱮᱧ ᱫᱚ ᱨᱚᱴᱮ ᱵᱚᱱ ᱵᱟᱯᱞᱟ ᱠᱚᱣᱟ, ᱨᱚᱴᱮ ᱵᱚᱱ ᱵᱟᱯᱞᱟ ᱠᱚᱣᱟ᱾ ᱠᱷᱟᱱ ᱨᱚᱴᱮ ᱡᱮᱛᱮ ᱵᱮᱲᱮ ᱠᱚ ᱥᱟᱵ ᱠᱟᱛᱮ ᱠᱚ ᱟᱹᱜᱩ ᱠᱮᱫ ᱠᱤᱱᱟ ᱠᱚ, ᱚᱱᱟ ᱱᱤᱛᱚᱝ ᱱᱟᱦᱟᱜ ᱵᱚ ᱪᱮᱫ ᱞᱮᱠᱟ ᱵᱚᱱ ᱵᱟᱯᱞᱟᱭᱮᱫ ᱠᱤᱱᱟ ᱨᱚᱴᱮ, ᱚᱱᱠᱟ ᱜᱮ ᱩᱱ ᱡᱚᱠᱷᱚᱱ ᱦᱚᱸ ᱨᱚᱴᱮ ᱥᱟᱵ ᱟᱹᱜᱩ ᱠᱟᱛᱮ ᱥᱟᱹᱨᱩ ᱥᱟᱠᱟᱢ, ᱥᱟᱹᱨᱩ ᱫᱟᱨᱮ ᱨᱮᱠᱚ ᱛᱚᱞ ᱠᱮᱫ ᱠᱤᱱᱟ᱾ ᱥᱟᱹᱨᱩ ᱫᱟᱨᱮ ᱨᱮᱠᱚ ᱛᱚᱞ ᱠᱮᱫ ᱠᱤᱱᱟ᱾ ᱛᱟᱨᱯᱚᱨᱮ ᱱᱟᱣᱟ ᱩᱱᱰᱟᱹᱱ ᱡᱚᱥ ᱨᱮᱱ ᱠᱩᱲᱤ ᱠᱚᱲᱟ ᱱᱟᱞᱦᱟ ᱛᱩᱢᱟᱹᱞ ᱠᱚ ᱦᱮᱡ ᱞᱮᱱᱟ ᱠᱚ᱾ ᱱᱚᱰᱮ ᱯᱞᱟᱱᱴᱮᱥᱚᱱ ᱡᱮᱛᱮ ᱵᱮᱲᱮ ᱪᱟᱹᱞᱩ ᱞᱮᱱᱟ, ᱮᱱᱠᱷᱟᱱ ᱠᱩᱲᱤ ᱠᱚᱲᱟ ᱠᱚ ᱦᱮᱡ ᱞᱮᱱᱟ ᱠᱚ᱾ ᱛᱟᱭᱚᱢ ᱮᱱᱠᱷᱟᱱ ᱠᱚ ᱢᱮᱛᱟ ᱠᱚ ᱠᱟᱱᱟ, "ᱫᱮᱞᱟ ᱵᱚᱱ ᱮᱱᱮᱡᱟ᱾" ᱡᱮᱛᱮ ᱵᱮᱲᱮ ᱚᱸᱰᱮ ᱠᱚ ᱮᱱᱮᱡ, ᱚᱱᱟ ᱨᱚᱴᱮ ᱟᱨ ᱨᱚᱴᱮ ᱵᱟᱨᱟ ᱠᱚ ᱛᱚᱞ ᱠᱮᱫ ᱠᱤᱱᱟ᱾ ᱚᱱᱟ ᱯᱚᱨᱮ ᱮᱱᱮᱡ ᱡᱚᱠᱷᱚᱱ ᱨᱮᱜᱮ ᱫᱟᱜ ᱠᱮᱜᱼᱟᱭ, ᱫᱟᱜ ᱠᱮᱜᱼᱟᱭ, ᱩᱰᱩᱱ ᱪᱚ ᱦᱚᱲ ᱫᱚ ᱢᱩᱸᱰᱩ ᱮᱥᱮᱫ ᱜᱚᱫ ᱠᱚᱣᱟ, ᱵᱟᱠᱚ ᱪᱟᱞᱟᱣ ᱫᱟᱲᱮᱭᱟᱫᱟ ᱠᱚ᱾ ᱩᱱ ᱡᱚᱠᱷᱚᱱ ᱫᱚ ᱟᱹᱰᱤ ᱨᱮᱸᱜᱮᱡ ᱛᱟᱦᱮᱸ ᱠᱟᱱ ᱛᱟᱦᱮᱸᱫ᱾ ᱚᱱᱟ ᱛᱟᱭᱚᱢ ᱚᱸᱰᱮ ᱠᱷᱚᱱ ᱢᱩᱸᱰᱩ ᱡᱮᱛᱮ ᱵᱮᱲᱮ ᱮᱥᱮᱫ ᱠᱮᱫ ᱠᱚᱣᱟᱭ, ᱨᱩᱣᱟᱹᱲ ᱮᱱᱟ ᱠᱚ, ᱨᱩᱣᱟᱹᱲ ᱮᱱᱟ ᱠᱚ᱾ ᱛᱟᱭᱚᱢ ᱫᱚ ᱱᱚᱰᱮ ᱠᱚ ᱮᱱᱮᱡ ᱠᱟᱱᱟ ᱠᱚ᱾ ᱛᱟᱭᱚᱢ ᱩᱢᱟᱠᱟᱱᱛᱚ ᱢᱩᱨᱢᱩᱭ ᱢᱮᱱ ᱠᱮᱜᱼᱟ, "ᱭᱟ, ᱱᱩᱠᱩ ᱦᱚᱲ ᱫᱚ ᱚᱠᱟᱨᱮ ᱪᱮᱫ ᱡᱚᱢ ᱛᱮᱠᱚ ᱛᱟᱦᱮᱱᱟ ᱠᱚ?" ᱛᱟᱭᱚᱢ ᱚᱱᱟ ᱯᱚᱨᱮ ᱜᱷᱚᱨᱮ ᱜᱷᱚᱨᱮ ᱦᱟᱹᱴᱤᱧ ᱠᱮᱫ ᱠᱚᱣᱟᱞᱮ᱾ ᱩᱱ ᱡᱚᱠᱷᱚᱱ ᱫᱚ ᱱᱚᱣᱟ ᱫᱟᱸᱥᱟᱭ ᱮᱱᱮᱡ ᱞᱮᱠᱟᱞᱮ ᱦᱟᱹᱴᱤᱧ ᱠᱮᱫ ᱠᱚᱣᱟ᱾ ᱦᱟᱹᱴᱤᱧ ᱠᱮᱫ ᱠᱚᱣᱟ ᱠᱚ ᱡᱮᱛᱮ ᱵᱮᱲᱮ᱾ ᱚᱱᱟ ᱯᱚᱨᱮ ᱫᱚ ᱟᱨᱦᱚᱸ ᱜᱚᱴᱟ ᱧᱤᱫᱟᱹ ᱠᱚ ᱮᱱᱮᱡ ᱠᱮᱜᱼᱟ ᱠᱚ᱾ ᱤᱱᱟᱹ ᱥᱮᱨᱢᱟ ᱠᱷᱚᱱᱟᱜ ᱦᱩᱭᱮᱱᱟ ᱨᱚᱴᱮ, ᱵᱟᱝ, ᱩᱢᱟᱠᱟᱱᱛᱚ ᱢᱩᱨᱢᱩᱭ ᱢᱮᱱ ᱠᱮᱜᱼᱟ ᱡᱮ ᱵᱟᱝᱜᱮ ᱨᱚᱴᱮ ᱵᱚᱱ ᱵᱟᱯᱞᱟ ᱠᱚᱣᱟ᱾ ᱡᱮᱦᱮᱛᱩ ᱨᱚᱴᱮ ᱵᱟᱯᱞᱟ ᱠᱟᱛᱮᱫ ᱟᱵᱚ ᱢᱟᱱᱮ ᱥᱮᱨᱢᱟ ᱡᱟᱹᱲᱤ ᱦᱚᱸ ᱵᱮᱥᱛᱮ ᱦᱩᱭ ᱟᱠᱟᱱᱟ ᱟᱨ ᱟᱵᱚᱣᱟᱜ ᱪᱟᱥ ᱠᱟᱹᱢᱤ ᱦᱚᱸ ᱵᱮᱥᱛᱮ ᱦᱩᱭ ᱟᱠᱟᱱᱟ᱾ ᱛᱚ ᱱᱚᱣᱟ ᱠᱚ ᱵᱷᱟᱹᱵᱤ ᱠᱟᱛᱮᱫ ᱜᱮ ᱯᱟᱞᱮᱱ ᱩᱢᱟᱠᱟᱱᱛᱚ ᱢᱩᱨᱢᱩ ᱫᱚᱭ ᱢᱮᱱ ᱠᱮᱜᱼᱟ ᱡᱮ ᱱᱚᱣᱟ ᱫᱚᱵᱚᱱ ᱵᱚᱡᱟᱭ ᱫᱚᱦᱚᱭ ᱜᱮᱭᱟ ᱢᱮᱱᱛᱮ᱾ ᱦᱳᱭ, ᱩᱱᱤ ᱢᱟ ᱡᱟᱦᱟᱸ ᱢᱤᱫᱴᱟᱝ ᱵᱮᱱᱟᱣ ᱠᱮᱜᱼᱟᱭ ᱢᱤᱫᱴᱟᱝ ᱡᱤᱱᱤᱥ, ᱚᱱᱟ ᱯᱚᱨᱮ ᱦᱟᱯᱲᱟᱢ ᱠᱚᱦᱚᱸ ᱠᱚ ᱢᱮᱱ ᱠᱮᱜᱼᱟ, ᱵᱟᱝ ᱜᱮ, ᱦᱳᱭ, ᱟᱯᱮ ᱫᱚ ᱨᱚᱴᱮ ᱫᱚ ᱵᱟᱯᱞᱟ ᱠᱚᱯᱮ᱾ ᱛᱚ ᱟᱸᱡᱚᱢ ᱠᱮᱜᱼᱟ ᱵᱚᱱ ᱱᱚᱣᱟ ᱨᱚᱴᱮ ᱵᱟᱯᱞᱟ ᱨᱮᱱᱟᱝ ᱠᱟᱹᱦᱱᱤ᱾ ᱛᱚ ᱚᱱᱟ ᱵᱤᱥᱣᱟᱥ, ᱚᱱᱟ ᱟᱥᱟ ᱛᱮᱦᱮᱧ ᱱᱩᱝᱠᱩ ᱴᱟᱝᱜᱽᱨᱤᱭᱟᱯᱟᱲ ᱨᱮᱱ ᱪᱟᱹᱥᱤ ᱦᱚᱯᱚᱱ ᱴᱷᱮᱱ ᱢᱮᱱᱟᱜᱼᱟ᱾ ᱨᱚᱴᱮ ᱠᱚ ᱵᱟᱯᱞᱟ ᱞᱮᱠᱚ ᱠᱷᱟᱱ ᱴᱷᱤᱠ ᱵᱷᱟᱵᱚ ᱨᱮ ᱥᱮᱨᱢᱟ ᱫᱟᱜ ᱮ ᱡᱟᱹᱲᱤᱭᱟ ᱟᱨ ᱪᱟᱥ ᱠᱟᱹᱢᱤ ᱢᱟᱲᱟᱝ ᱛᱮ ᱥᱮᱱᱚᱜᱼᱟ ᱢᱮᱱᱛᱮ ᱟᱹᱰᱤ ᱟᱹᱰᱤ ᱟᱸᱥ ᱛᱟᱠᱚ ᱢᱮᱱᱟᱜᱼᱟ ᱴᱟᱝᱜᱽᱨᱤᱭᱟᱯᱟᱲ ᱨᱮᱱ ᱪᱟᱹᱥᱤ ᱦᱚᱯᱚᱱ ᱴᱷᱮᱱ᱾ ᱚᱱᱟᱛᱮ ᱱᱚᱣᱟ ᱨᱚᱴᱮ ᱵᱟᱯᱞᱟ ᱫᱚ ᱵᱷᱟᱫᱚᱨ ᱵᱚᱸᱜᱟ ᱠᱩᱱᱟᱹᱢᱤ ᱨᱮ ᱵᱚᱪᱷᱚᱨ ᱨᱮ ᱢᱤᱫ ᱫᱷᱟᱣ ᱫᱚ ᱦᱩᱭᱩᱜ ᱠᱟᱱᱟ᱾ ᱛᱚ ᱫᱮᱞᱟ ᱵᱚᱱ ᱛᱚᱵᱮ ᱱᱚᱝᱠᱟ ᱜᱮ ᱟᱹᱰᱤ ᱟᱹᱰᱤ ᱮᱱᱮᱡ ᱥᱮᱨᱮᱧ ᱵᱚᱱ ᱧᱮᱞᱟ᱾ ᱛᱤᱱᱟᱹᱝ ᱥᱚᱠᱛᱚ ᱟᱹᱭᱩᱵᱚᱜ ᱫᱷᱟᱹᱨᱤᱡ ᱛᱮ ᱦᱚᱲ ᱠᱚ ᱮᱱᱮᱡ ᱠᱟᱱᱟ, ᱩᱱᱠᱩ ᱠᱚ ᱠᱤᱪᱷᱤ ᱵᱚᱱ ᱧᱮᱞ ᱧᱚᱜ ᱠᱚᱣᱟ᱾ ᱮᱱᱮᱡ ᱠᱚᱢᱟ ᱱᱚᱜᱼᱚᱭ ᱵᱚᱱ ᱧᱮᱞ ᱠᱮᱜᱼᱟ, ᱟᱹᱰᱤ ᱱᱟᱯᱟᱭ, ᱟᱹᱰᱤ ᱵᱷᱟᱹᱜᱤ ᱜᱮ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱚ ᱫᱮᱞᱟ ᱵᱚᱱ ᱛᱚᱵᱮ ᱟᱨ ᱢᱤᱫ ᱵᱟᱹᱵᱩ ᱦᱚᱲ ᱴᱷᱮᱱ ᱵᱚᱱ ᱥᱮᱱᱚᱜᱼᱟ, ᱩᱱᱤ ᱠᱤᱪᱷᱩ ᱵᱚᱱ ᱠᱩᱞᱤᱭᱮᱭᱟ ᱱᱚᱣᱟ ᱨᱚᱴᱮ ᱵᱟᱯᱞᱟ ᱵᱤᱥᱚᱭ ᱛᱮ ᱪᱮᱫ ᱮ ᱞᱟᱹᱭᱮᱜᱼᱟ, ᱚᱱᱟ ᱜᱮᱵᱚᱱ ᱟᱸᱡᱚᱢ ᱧᱚᱜᱟ᱾ ᱟᱪᱪᱷᱟ, ᱫᱟᱫᱟ ᱦᱚᱲ, ᱟᱹᱵᱤᱱ ᱴᱷᱮᱱ ᱠᱷᱚᱱ ᱟᱹᱞᱤᱧ ᱵᱟᱲᱟᱭ ᱥᱟᱱᱟ ᱞᱤᱧᱟ, ᱛᱚ ᱮᱛᱚᱦᱚᱵ ᱫᱚ ᱟᱹᱵᱤᱱᱟᱜ ᱩᱯᱨᱩᱢ ᱮᱢ ᱠᱟᱛᱮᱱ ᱱᱚᱣᱟ ᱨᱚᱴᱮ ᱵᱟᱯᱞᱟ ᱵᱤᱥᱚᱭ ᱛᱮ ᱠᱤᱪᱷᱩ ᱵᱤᱱ ᱞᱟᱹᱭ ᱟᱸᱡᱚᱢ ᱟᱵᱚᱱᱟ᱾ ᱯᱳᱭᱞᱳ ᱛᱮ ᱡᱚᱛᱚ ᱠᱚᱜᱮ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱹᱞᱤᱧᱟᱜ ᱧᱩᱛᱩᱢ ᱦᱩᱭᱩᱜ ᱠᱟᱱᱟ ᱨᱟᱡᱩ ᱢᱩᱨᱢᱩ᱾ ᱟᱨ ᱛᱮᱦᱮᱧ ᱱᱚᱣᱟ ᱴᱟᱝᱜᱽᱨᱤᱭᱟᱯᱟᱲ ᱟᱹᱛᱩ, ᱠᱮᱣᱚᱱᱡᱷᱚᱨ ᱰᱤᱥᱴᱨᱤᱠᱴ, ᱦᱚᱨᱤᱪᱚᱱᱫᱚᱱᱯᱩᱨ ᱵᱞᱚᱠ, ᱴᱟᱝᱜᱽᱨᱤᱭᱟᱯᱟᱲ ᱨᱮ ᱡᱮᱦᱮᱛᱩ ᱯᱚᱨᱚᱢᱯᱚᱨᱟ ᱦᱤᱥᱟᱹᱵ ᱞᱮᱠᱟᱛᱮ ᱨᱚᱴᱮ ᱵᱟᱯᱞᱟ ᱪᱟᱹᱞᱩ ᱦᱮᱡ ᱟᱠᱟᱱᱟ᱾ ᱟᱫᱚ ᱱᱚᱣᱟ ᱢᱟ ᱟᱞᱮ ᱜᱤᱫᱽᱨᱟᱹ ᱠᱷᱚᱱᱟᱜ ᱜᱮᱞᱮ ᱧᱮᱞ ᱟᱹᱜᱩ ᱟᱠᱟᱫᱼᱟ᱾ ᱟᱨ ᱱᱚᱣᱟ ᱦᱚᱲ ᱞᱮᱠᱟᱜᱮ ᱨᱚᱴᱮ ᱵᱟᱯᱞᱟ ᱦᱩᱭᱩᱜ ᱠᱟᱱᱟ᱾ ᱢᱤᱫᱴᱟᱝ ᱠᱚᱲᱟ ᱨᱚᱴᱮ ᱢᱤᱫᱴᱟᱝ, ᱠᱩᱲᱤ ᱨᱚᱴᱮ ᱢᱤᱫᱴᱟᱝ ᱜᱮ ᱵᱟᱯᱞᱟ ᱦᱩᱭᱩᱜ ᱠᱟᱱᱟ᱾ ᱟᱨ ᱱᱚᱣᱟ ᱫᱚ ᱟᱞᱮ ᱦᱟᱲᱟᱢ ᱦᱚᱲ ᱴᱷᱮᱱ ᱠᱷᱚᱱᱟᱜ ᱜᱮᱞᱮ ᱟᱸᱡᱚᱢ ᱟᱹᱜᱩ ᱟᱠᱟᱫᱼᱟ ᱡᱮ ᱯᱩᱭᱞᱩ ᱫᱚ ᱱᱚᱣᱟ ᱟᱹᱛᱩ ᱨᱮ ᱟᱹᱰᱤ ᱜᱮ ᱢᱟᱹᱨᱩᱰᱤ ᱦᱩᱭᱩᱜ ᱠᱟᱱ ᱛᱟᱦᱮᱱᱚᱜ᱾ ᱟᱫᱚ ᱡᱚᱠᱷᱚᱱ ᱠᱷᱚᱱᱟᱜ ᱱᱚᱣᱟ ᱨᱚᱴᱮ ᱵᱟᱯᱞᱟ ᱠᱚ ᱪᱟᱹᱞᱩ ᱟᱹᱜᱩ ᱟᱠᱟᱫ, ᱩᱱ ᱠᱷᱚᱱᱟᱜ ᱫᱚ ᱥᱟᱶᱟᱭ ᱠᱚ ᱧᱟᱢ ᱟᱠᱟᱫ ᱜᱮᱭᱟ, ᱵᱟᱹᱫᱽ ᱵᱟᱹᱭᱦᱟᱹᱲ ᱨᱮ ᱦᱩᱲᱩ ᱪᱟᱣᱞᱮ ᱦᱩᱭ ᱟᱠᱟᱱ ᱜᱮᱭᱟ᱾ ᱟᱨ ᱠᱟᱛᱷᱟ ᱨᱮᱜᱮ ᱠᱚ ᱞᱟᱹᱭ ᱜᱮᱭᱟ, ᱢᱮᱱᱟ ᱠᱚ, ᱡᱩᱫᱤ ᱚᱠᱟ ᱵᱚᱪᱷᱚᱨ ᱱᱚᱣᱟ ᱟᱹᱛᱩ ᱨᱮ ᱨᱚᱴᱮ ᱵᱟᱯᱞᱟ ᱵᱟᱝ ᱦᱩᱭᱩᱜᱼᱟ, ᱫᱟᱜ ᱜᱮ ᱵᱟᱭ ᱡᱚᱨᱚᱭᱟ ᱥᱮᱨᱢᱟ ᱠᱷᱚᱱᱟᱜ᱾ ᱚᱱᱟ ᱤᱫᱤ ᱠᱟᱛᱮᱱ ᱜᱮ, ᱚᱱᱟ ᱠᱚ ᱵᱚᱛᱚᱨ ᱛᱮ ᱛᱮᱦᱮᱧ ᱱᱚᱣᱟ ᱴᱟᱝᱜᱽᱨᱤᱭᱟᱯᱟᱲ ᱨᱮᱱ ᱢᱟᱹᱱᱢᱤ ᱦᱚᱲ ᱠᱚ, ᱟᱹᱫᱤᱵᱟᱹᱥᱤ ᱦᱚᱲ ᱠᱚ, ᱥᱟᱱᱛᱟᱲ ᱦᱚᱲ ᱠᱚ ᱱᱚᱣᱟ ᱨᱚᱴᱮ ᱵᱟᱯᱞᱟ ᱫᱚ ᱢᱟᱲᱟᱝ ᱦᱩᱭᱩᱜ ᱠᱟᱱᱟ, 40-45 ᱵᱚᱨᱥᱚ ᱠᱷᱚᱱᱟᱜ ᱜᱮ ᱱᱚᱣᱟ ᱫᱚᱠᱚ ᱢᱟᱱᱟᱣ ᱟᱹᱜᱩ ᱟᱠᱟᱫᱼᱟ᱾ ᱱᱤᱱᱟᱹᱜ ᱜᱮ ᱱᱚᱣᱟ ᱨᱮᱭᱟᱜ ᱟᱹᱞᱤᱧ ᱴᱷᱮᱱ ᱫᱚ ᱵᱟᱲᱟᱭ ᱟᱠᱟᱫ ᱞᱤᱧ᱾